ᱡᱤᱵᱚᱱ ᱪᱟᱞᱟᱣ ᱜᱚᱫᱚᱜ ᱨᱮᱦᱚᱸ ᱨᱩᱱᱴᱟᱹ ᱠᱳᱢᱯᱟᱱᱤ ᱵᱟᱞᱮ ᱟᱲᱟᱜ ᱮᱭᱟ᱾ ᱨᱩᱱᱴᱟᱹ ᱠᱳᱢᱯᱟᱱᱤ ᱦᱤᱡᱩᱜᱼᱟᱭ, ᱮᱱᱠᱷᱟᱱ ᱢᱟᱭᱟᱢ ᱞᱤᱸᱜᱤᱱᱟ᱾ ᱨᱩᱝᱴᱟᱹ ᱠᱳᱢᱯᱟᱱᱤ ᱵᱟᱞᱮ ᱦᱮᱡ ᱦᱚᱪᱚᱣᱟᱭᱟ, ᱵᱟᱞᱮ ᱦᱮᱡ ᱦᱚᱪᱚᱣᱟᱭᱟ᱾ ᱡᱩᱫᱤ ᱨᱩᱝᱴᱟᱹ ᱠᱳᱢᱯᱟᱱᱤ ᱦᱤᱡᱩᱜᱼᱟᱭ, ᱢᱮᱱᱠᱷᱟᱱ ᱢᱟᱭᱟᱢ ᱜᱟᱰᱟ ᱞᱤᱸᱜᱤᱱᱟ᱾ ᱡᱚᱱᱢᱚ ᱡᱚᱱᱢᱚ ᱫᱷᱟᱹᱨᱤᱡ ᱦᱚᱸ ᱨᱩᱝᱴᱟᱹ ᱠᱳᱢᱯᱟᱱᱤ ᱪᱮ ᱟᱨ ᱮᱢᱟᱱ ᱠᱳᱢᱯᱟᱱᱤ ᱱᱚᱰᱮ ᱵᱟᱝᱞᱮ ᱟᱲᱟᱜ ᱟᱠᱚᱣᱟ ᱡᱟᱭᱜᱟ᱾ ᱱᱚᱝᱠᱟ ᱠᱚ ᱵᱚᱭᱟᱱ ᱵᱟᱡᱤᱭᱮᱫ ᱛᱟᱦᱮᱸ ᱫᱚ ᱢᱤᱰᱤᱭᱟ ᱪᱮᱛᱟᱱ ᱨᱮ᱾ ᱢᱮᱱᱠᱷᱟᱱ ᱠᱩᱬᱵᱤᱭᱟᱜ ᱩᱥᱠᱟᱹᱣ ᱛᱮ ᱦᱚᱞᱟ ᱡᱟᱦᱟᱸ ᱫᱚ ᱨᱟᱭᱨᱚᱝᱯᱩᱨ ᱨᱮᱠᱚ ᱟᱱᱫᱳᱞᱚᱱ ᱟᱠᱟᱫ ᱟᱨ ᱚᱱᱟ ᱨᱩᱝᱴᱟ ᱠᱳᱢᱯᱟᱱᱤ ᱜᱮ ᱱᱚᱰᱮ ᱯᱞᱟᱱᱴ ᱮ ᱵᱮᱱᱟᱣ ᱢᱟ ᱢᱮᱱᱛᱮ ᱠᱚ ᱞᱟᱹᱞᱟᱹᱭ ᱠᱟᱱᱟ᱾ ᱠᱷᱚᱵᱚᱨ ᱱᱚᱣᱟ ᱫᱚ ᱦᱚᱞᱟ ᱢᱤᱫ ᱨᱟᱭᱨᱚᱝᱯᱩᱨ ᱨᱮ ᱟᱱᱫᱳᱞᱚᱱ ᱦᱩᱭ ᱞᱮᱱᱟ ᱟᱨ ᱚᱱᱟ ᱟᱱᱫᱳᱞᱚᱱ ᱫᱚ ᱱᱚᱣᱟ ᱞᱟᱹᱜᱤᱫ ᱜᱮ ᱦᱩᱭ ᱞᱮᱱᱟ ᱫᱚ ᱰᱟᱸᱰᱵᱩᱥ ᱟᱨ ᱟᱱᱚᱱᱫᱯᱩᱨ ᱨᱮ ᱡᱟᱦᱟᱸ ᱨᱩᱝᱴᱟ ᱠᱳᱢᱯᱟᱱᱤ ᱵᱮᱱᱟᱣᱟ ᱟᱨ ᱵᱟᱝᱢᱟ ᱢᱤᱫ ᱥᱮᱨᱢᱟ ᱢᱟᱲᱟᱝ ᱨᱮ ᱡᱟᱦᱟᱸ ᱪᱟᱨᱪᱟ ᱦᱮᱡ ᱞᱮᱱᱟ ᱫᱚ ᱨᱩᱝᱴᱟ ᱠᱳᱢᱯᱟᱱᱤ ᱱᱚᱰᱮ ᱥᱚᱨᱵᱷᱮ ᱵᱟᱲᱟᱭᱮᱫᱼᱟ, ᱱᱚᱰᱮ ᱯᱞᱟᱱᱴ ᱵᱮᱱᱟᱣ ᱢᱮᱱᱛᱮ᱾ ᱢᱮᱱᱠᱷᱟᱱ ᱚᱱᱟ ᱯᱞᱟᱱᱴ ᱥᱚᱢᱚᱨᱛᱷᱚᱱ ᱨᱮᱜᱮ ᱦᱚᱞᱟ ᱠᱩᱬᱵᱤᱭᱟᱜ ᱩᱥᱠᱟᱹᱣ ᱛᱮ ᱟᱨ ᱟᱱᱚᱱᱫᱯᱩᱨ ᱨᱤᱱ ᱛᱤᱱᱟᱹᱜ ᱜᱟᱱ ᱦᱚᱲ, ᱰᱟᱸᱰᱵᱩᱥ ᱨᱤᱱ ᱛᱤᱱᱟᱹᱜ ᱜᱟᱱ ᱥᱟᱱᱛᱟᱲ ᱦᱚᱲ, ᱱᱩᱠᱩ ᱢᱮᱥᱟ ᱠᱟᱛᱮᱫ ᱠᱚ ᱟᱱᱫᱳᱞᱚᱱ ᱟᱠᱟᱫ ᱟᱨ ᱠᱚ ᱫᱟᱹᱵᱤ ᱟᱠᱟᱫ ᱫᱚ ᱨᱩᱝᱴᱟ ᱯᱞᱟᱱᱴ ᱱᱚᱰᱮ ᱵᱮᱱᱟᱜ ᱢᱟ ᱢᱮᱱᱛᱮ᱾ ᱢᱤᱫ ᱥᱮᱨᱢᱟ ᱢᱟᱲᱟᱝ ᱨᱮ ᱠᱷᱚᱵᱚᱨ ᱦᱮᱡ ᱞᱮᱱᱟ, ᱟᱵᱚ ᱵᱟᱲᱟᱭ ᱞᱮᱫ ᱜᱮᱭᱟ, ᱡᱟᱦᱟᱸ ᱫᱚ ᱰᱟᱸᱰᱵᱩᱥ ᱜᱩᱨᱩ ᱜᱚᱢᱠᱮᱭᱟᱜ ᱡᱟᱱᱟᱢ ᱟᱹᱛᱩ ᱰᱟᱸᱰᱵᱩᱥ ᱠᱟᱹᱯᱤ ᱵᱩᱨᱩ ᱥᱩᱨ ᱨᱮ ᱟᱨ ᱱᱟᱛᱮ ᱟᱱᱚᱱᱫᱯᱩᱨ ᱨᱮᱱᱟᱝ ᱥᱤᱢᱟᱹ ᱵᱟᱹᱫᱽ ᱴᱟᱺᱰᱤ ᱠᱚᱨᱮ ᱢᱤᱫ ᱨᱩᱝᱴᱟ ᱠᱳᱢᱯᱟᱱᱤ ᱵᱮᱱᱟᱣᱟ᱾ ᱠᱟᱹᱯᱤ ᱵᱩᱨᱩ ᱥᱩᱨ ᱟᱨ ᱟᱱᱚᱱᱫᱯᱩᱨ ᱨᱮᱱᱟᱝ ᱛᱤᱱᱟᱹᱜ ᱜᱟᱱ ᱥᱤᱢᱟᱹ ᱠᱚ ᱟᱱᱚᱱᱫᱯᱩᱨ ᱟᱹᱛᱩ ᱵᱷᱤᱲᱟᱹᱣ ᱠᱟᱛᱮᱫ ᱢᱤᱫ ᱨᱩᱝᱴᱟ ᱠᱳᱢᱯᱟᱱᱤ ᱯᱞᱟᱱᱴ ᱮ ᱵᱮᱱᱟᱣᱟ ᱢᱮᱱᱛᱮ ᱢᱤᱫ ᱪᱟᱨᱪᱟ ᱨᱮᱱᱟᱝ ᱵᱤᱥᱚᱭ ᱦᱮᱡ ᱞᱮᱱᱟ ᱟᱨ ᱡᱮᱛᱮ ᱦᱚᱲ ᱵᱟᱲᱟᱭ ᱞᱮᱜᱼᱟ ᱟᱵᱚ ᱫᱚ ᱱᱚᱰᱮ ᱨᱩᱝᱴᱟ ᱠᱳᱢᱯᱟᱱᱤ ᱯᱞᱟᱱᱴ ᱮ ᱵᱮᱱᱟᱣᱟ ᱢᱮᱱᱛᱮ᱾ ᱤᱱᱟᱹ ᱛᱟᱭᱚᱢ ᱠᱷᱟᱱ ᱜᱮ ᱟᱹᱛᱩ ᱨᱤᱱ ᱦᱚᱲ ᱠᱚᱠᱚ ᱵᱤᱨᱳᱫᱷ ᱞᱮᱜᱼᱟ᱾ ᱵᱤᱨᱳᱫᱷ ᱥᱟᱶ ᱥᱟᱶᱛᱮ ᱚᱠᱴᱳᱵᱚᱨ 13, 2022 ᱦᱤᱞᱳᱜ ᱠᱳᱢᱯᱟᱱᱤ ᱠᱚᱨᱛᱨᱚᱯᱚᱠᱠᱷᱚ ᱥᱚᱨᱵᱷᱮ ᱞᱟᱹᱜᱤᱫ ᱠᱚ ᱥᱮᱱ ᱞᱮᱱᱟ᱾ ᱟᱱᱚᱱᱫᱯᱩᱨ ᱨᱤᱱ ᱦᱚᱲ ᱴᱷᱮᱱ ᱠᱷᱚᱱ ᱠᱚ ᱟᱠᱚᱴ ᱦᱚᱪᱚ ᱞᱮᱱᱟ᱾ ᱤᱱ ᱜᱷᱟᱹᱲᱤᱡ ᱡᱳᱨᱫᱟᱨ ᱟᱠᱚ ᱠᱚ ᱵᱤᱨᱳᱫᱷ ᱞᱮᱜᱼᱟ ᱫᱚ ᱱᱚᱰᱮ ᱯᱞᱟᱱᱴ ᱵᱟᱝᱞᱮ ᱵᱮᱱᱟᱣ ᱦᱚᱪᱚᱣᱟ᱾ ᱩᱱᱠᱩ ᱢᱤᱫᱴᱟᱝ ᱪᱩᱠᱛᱤᱱᱟᱢᱟ ᱠᱚ ᱚᱞ ᱠᱮᱜᱼᱟ, ᱛᱚᱵᱮ ᱮᱱᱟᱝ ᱩᱱᱠᱩ ᱠᱚ ᱟᱲᱟᱜ ᱞᱮᱫ ᱠᱚᱣᱟ᱾ ᱢᱮᱱᱠᱷᱟᱱ ᱩᱱ ᱦᱤᱞᱳᱜ ᱜᱮ ᱠᱤᱥᱩᱱ ᱦᱮᱢᱵᱨᱚᱢ ᱢᱮᱱᱛᱮ ᱢᱤᱫ ᱧᱩᱛᱩᱢᱟᱱ ᱢᱟᱹᱱᱢᱤ ᱟᱱᱚᱱᱫᱯᱩᱨ ᱨᱤᱱ ᱠᱟᱱᱟᱭ᱾ ᱩᱱᱤ ᱟᱜᱼᱥᱟᱨ ᱠᱟᱹᱯᱤ ᱥᱟᱵ ᱠᱟᱛᱮᱫ ᱟᱹᱰᱤ ᱜᱟᱨᱡᱟᱣ ᱠᱟᱱ ᱛᱟᱦᱮᱸᱫ ᱟᱭ, ᱱᱚᱰᱮ ᱯᱞᱟᱱᱴ ᱵᱟᱝᱞᱮ ᱵᱮᱱᱟᱣ ᱦᱚᱪᱚᱣᱟ ᱢᱮᱱᱛᱮ᱾ ᱩᱱᱤ ᱦᱚᱲ ᱜᱮ ᱠᱩᱬᱵᱤᱭᱟᱜ ᱩᱥᱠᱟᱹᱣ ᱛᱮ ᱦᱚᱞᱟᱭ ᱟᱱᱫᱳᱞᱚᱱᱮᱜᱼᱟ ᱫᱚ ᱱᱚᱰᱮ ᱯᱞᱟᱱᱴ ᱦᱩᱭᱩᱜ ᱢᱟ ᱢᱮᱱᱛᱮ᱾ ᱢᱮᱱᱫᱚ ᱪᱮᱫ ᱮ ᱢᱮᱱ ᱞᱮᱜᱼᱟ ᱩᱱ ᱜᱷᱟᱹᱲᱤᱠ 13 ᱚᱠᱴᱳᱵᱚᱨ ᱨᱮ, ᱚᱱᱟ ᱢᱟᱲᱟᱝ ᱟᱸᱡᱚᱢ ᱯᱮ᱾ ᱟᱹᱞᱤᱧ ᱥᱨᱤ ᱠᱤᱥᱩᱱ ᱦᱮᱢᱵᱨᱚᱢ ᱞᱤᱧ ᱢᱮᱱᱮᱜᱼᱟ᱾ ᱱᱚᱣᱟ ᱟᱞᱮ ᱟᱹᱛᱩ ᱤᱪᱟᱹᱜ ᱜᱷᱩᱴᱩ, ᱟᱵᱚ ᱱᱚᱣᱟ ᱰᱟᱸᱰᱵᱩᱥ ᱯᱟᱠᱷᱟᱯᱟᱠᱷᱤ᱾ ᱛᱮᱦᱮᱧ ᱱᱚᱣᱟ ᱚᱱᱠᱟᱱ ᱫᱤᱱ ᱠᱟᱱᱟ ᱡᱮ ᱛᱮᱦᱮᱧ ᱱᱚᱝᱠᱟᱱ ᱫᱤᱱ ᱨᱮ ᱛᱮᱦᱮᱧ ᱱᱚᱣᱟ ᱨᱩᱱᱴᱟᱹ ᱠᱳᱢᱯᱟᱱᱤ ᱯᱟᱥᱴᱟ ᱥᱮᱫ ᱠᱷᱚᱱ ᱠᱚ ᱦᱮᱡ ᱞᱮᱱᱟ ᱦᱚᱲ᱾ ᱟᱫᱚ ᱱᱚᱰᱮ ᱞᱮ ᱠᱩᱞᱤᱭᱮᱫ ᱠᱚ ᱵᱤᱫᱟᱹᱞ ᱫᱚᱠᱚ ᱢᱮᱱᱮᱫᱼᱟ, ᱵᱟᱝᱟ, ᱟᱞᱮ ᱫᱚ ᱨᱩᱱᱴᱟᱹ ᱠᱷᱚᱡ ᱫᱚ ᱵᱟᱝᱟ, L&T ᱚᱠᱚᱭ ᱢᱮᱱᱮᱫᱼᱟ, ᱚᱠᱟ ᱫᱟᱜ ᱵᱤᱵᱷᱟᱜᱽ ᱚᱠᱚᱭ ᱢᱮᱱᱮᱫᱼᱟ, ᱟᱞᱮ ᱫᱚ ᱠᱮᱱᱟᱞ ᱰᱤᱯᱟᱨᱴ ᱚᱠᱟ ᱪᱮᱫ ᱠᱚ ᱢᱮᱱ ᱠᱮᱜᱼᱟ᱾ ᱮᱱᱠᱷᱟᱱ ᱟᱫᱚ ᱱᱩᱠᱩ ᱫᱚ ᱚᱱᱠᱟ ᱫᱚ ᱵᱟᱞᱮ ᱤᱭᱟᱹ ᱠᱚᱣᱟ, ᱱᱩᱠᱩ ᱡᱚᱛᱚ ᱡᱟᱦᱟᱸ ᱜᱮᱠᱚ ᱦᱮᱡ ᱞᱮᱱᱟ, ᱱᱩᱠᱩ ᱠᱳᱢᱯᱟᱱᱤ ᱱᱚᱰᱮ ᱥᱚᱨᱵᱷᱮᱭᱮᱫᱼᱟ ᱠᱚ ᱡᱟᱭᱜᱟ, ᱠᱤᱱᱛᱩ ᱟᱞᱮ ᱫᱚ ᱛᱮᱦᱮᱧ ᱫᱷᱟᱹᱨᱤᱡ ᱞᱮ ᱢᱮᱱᱮᱫᱼᱟ, ᱱᱚᱰᱮ ᱨᱩᱱᱴᱟᱹ ᱠᱳᱢᱯᱟᱱᱤ ᱫᱚ ᱟᱞᱮ ᱫᱚ ᱫᱚᱨᱠᱟᱨ ᱵᱟᱝ ᱠᱟᱱᱟ᱾ ᱨᱩᱱᱴᱟᱹ ᱠᱳᱢᱯᱟᱱᱤ ᱠᱷᱟᱹᱛᱤᱨ ᱛᱮᱫᱚ ᱟᱞᱮ ᱱᱚᱰᱮ ᱪᱮᱫ ᱦᱚᱸ ᱰᱮᱵᱷᱞᱚᱯᱢᱮᱱᱴ ᱫᱚ ᱵᱟᱭ ᱦᱩᱭ ᱫᱟᱲᱮᱭᱟᱜᱼᱟ, ᱮᱠᱷᱮᱱ ᱵᱤᱱᱟᱥᱚᱜᱼᱟ᱾ ᱟᱞᱮ ᱞᱮ ᱧᱮᱞᱮᱫ ᱠᱚᱣᱟ ᱱᱚᱰᱮ ᱨᱩᱱᱴᱟᱹ ᱠᱳᱢᱯᱟᱱᱤ ᱦᱮᱡ ᱞᱮᱱᱠᱷᱟᱱ ᱪᱮᱬᱮ ᱪᱤᱯᱨᱩᱫ ᱞᱮᱠᱟ ᱟᱞᱮᱭᱟᱜ ᱫᱟᱠᱟ ᱯᱚᱴᱚᱢ ᱪᱮ ᱫᱟᱜ ᱪᱮ ᱟᱞᱮᱭᱟᱜ ᱡᱤᱣᱤ ᱡᱟᱞᱟ ᱚᱠᱟ ᱨᱮᱞᱮ ᱫᱚᱦᱚᱭᱟ, ᱚᱱᱟ ᱦᱚᱸ ᱵᱟᱞᱮ ᱴᱷᱤᱠᱟᱹ ᱫᱟᱲᱮᱭᱟᱜ ᱠᱟᱱᱟ᱾ ᱚᱱᱟ ᱫᱚ ᱛᱮᱦᱮᱧ ᱠᱷᱚᱱ ᱟᱞᱮ ᱞᱮ ᱢᱮᱱᱮᱫᱼᱟ, ᱨᱩᱱᱴᱟᱹ ᱠᱳᱢᱯᱟᱱᱤ ᱫᱚ ᱟᱞᱮ ᱫᱚ ᱵᱤᱨᱳᱫᱷ ᱜᱮᱭᱟ᱾ ᱟᱨ ᱡᱟᱞᱮ ᱡᱚᱱᱢᱚ ᱡᱚᱱᱢᱟᱱᱛᱚᱨ ᱫᱷᱟᱹᱨᱤᱡ ᱞᱮ ᱛᱟᱦᱮᱱ ᱨᱮᱦᱚᱸ ᱱᱚᱰᱮ ᱫᱚ ᱨᱩᱱᱴᱟᱹ ᱠᱳᱢᱯᱟᱱᱤ ᱪᱮ ᱟᱨ ᱮᱢᱟᱱ ᱠᱳᱢᱯᱟᱱᱤ ᱠᱚ ᱦᱤᱡᱩᱜ ᱨᱮᱦᱚᱸ ᱱᱚᱰᱮ ᱫᱚ ᱠᱳᱢᱯᱟᱱᱤ ᱞᱟᱹᱜᱤᱫ ᱛᱮᱫᱚ ᱟᱞᱮ ᱫᱚ ᱵᱟᱞᱮ ᱟᱲᱟᱜᱟ ᱵᱤᱞᱠᱩᱞ ᱪᱮᱫ ᱦᱚᱸ᱾ ᱛᱮᱦᱮᱧ ᱪᱮᱫ ᱪᱤᱠᱟᱹ ᱞᱮᱱᱟ? ᱛᱮᱦᱮᱧ ᱱᱚᱰᱮ ᱦᱮᱡ ᱞᱮᱱᱟ ᱠᱚ 2:30ᱴᱟ ᱯᱟᱠᱟᱯᱟᱠᱤ᱾ 2:30ᱴᱟ ᱯᱟᱠᱟᱯᱟᱠᱤ ᱠᱚ ᱦᱮᱡ ᱮᱱᱟ, ᱜᱚᱴᱟ ᱠᱚ ᱧᱮᱞ ᱵᱟᱲᱟ ᱠᱮᱜᱼᱟ, ᱱᱚᱣᱟ ᱠᱟᱛᱮ ᱜᱚᱴᱟ ᱧᱮᱞ ᱵᱟᱲᱟ ᱟᱹᱪᱩᱨ ᱯᱟᱞᱮ ᱱᱚᱰᱮ ᱢᱟᱲᱟᱝ ᱫᱚ ᱠᱟᱱᱴᱟᱵᱚᱱᱤ ᱠᱚ ᱦᱮᱡ ᱮᱱᱟ, ᱠᱟᱱᱴᱟᱵᱚᱱᱤ ᱠᱷᱚᱱ ᱱᱚᱰᱮ ᱠᱚ ᱵᱚᱞᱚᱭᱮᱱᱟ᱾ ᱚᱱᱟ ᱛᱟᱭᱚᱢ ᱱᱚᱰᱮ ᱠᱚ ᱥᱚᱨᱵᱷᱮ ᱠᱚ ᱪᱟᱹᱞᱩ ᱞᱟᱜᱼᱟ᱾ ᱤᱱᱟᱹ ᱚᱠᱛᱚ ᱨᱮ ᱟᱞᱮ ᱫᱚᱞᱮ ᱜᱷᱮᱨᱟᱣ ᱠᱮᱫ ᱠᱚᱣᱟ᱾ ᱟᱨ ᱱᱚᱰᱮ ᱡᱚᱛᱚ ᱦᱚᱲ ᱴᱷᱮᱱ ᱠᱷᱚᱱ ᱟᱞᱮ ᱠᱚ ᱢᱮᱱ ᱠᱮᱜᱼᱟ ᱡᱮ ᱟᱞᱮ ᱛᱮᱦᱮᱧ ᱫᱚ ᱱᱚᱰᱮ ᱨᱩᱱᱴᱟᱹ ᱠᱳᱢᱯᱟᱱᱤ ᱵᱤᱥᱚᱭ ᱛᱮ ᱨᱮᱦᱚᱸ ᱠᱤᱢᱵᱟ ᱟᱨ ᱡᱟᱦᱟᱱᱟᱜ ᱠᱟᱹᱢᱤ ᱛᱮᱦᱚᱸ ᱱᱚᱰᱮ ᱤᱪᱟᱹᱜ ᱜᱷᱩᱴᱩ ᱫᱚ ᱟᱨ ᱵᱟᱞᱮ ᱦᱤᱡᱩᱜᱼᱟ ᱢᱮᱱᱛᱮ ᱠᱚ ᱢᱮᱱ ᱦᱚᱪᱚ ᱠᱮᱜᱼᱟ᱾ ᱤᱱᱟᱹᱜ ᱢᱮᱱ ᱠᱟᱛᱮ ᱜᱮ ᱟᱹᱞᱤᱧᱟᱜ ᱫᱚᱞᱤᱧ ᱢᱩᱪᱟᱹᱫᱮᱜᱼᱟ᱾ ᱛᱚᱵᱮ ᱨᱩᱱᱴᱟᱹ ᱠᱳᱢᱯᱟᱱᱤ ᱵᱟᱞᱮ ᱦᱮᱡ ᱦᱚᱪᱚᱣᱟᱭᱟ᱾ ᱡᱤᱵᱚᱱ ᱪᱟᱞᱟᱣ ᱜᱚᱫᱚᱜ ᱨᱮᱦᱚᱸ ᱨᱩᱱᱴᱟᱹ ᱠᱳᱢᱯᱟᱱᱤ ᱵᱟᱞᱮ ᱟᱲᱟᱜ ᱟᱭᱟ᱾ ᱨᱩᱱᱴᱟᱹ ᱠᱳᱢᱯᱟᱱᱤ ᱦᱤᱡᱩᱜᱼᱟᱭ, ᱮᱱᱠᱷᱟᱱ ᱢᱟᱭᱟᱢ ᱞᱤᱸᱜᱤᱱᱟ᱾ ᱨᱩᱱᱴᱟᱹ ᱠᱳᱢᱯᱟᱱᱤ ᱢᱩᱨᱫᱟᱵᱟᱫ! ᱨᱩᱱᱴᱟᱹ ᱠᱳᱢᱯᱟᱱᱤ ᱢᱩᱨᱫᱟᱵᱟᱫ! ᱱᱚᱝᱠᱟ ᱜᱮ ᱟᱞᱮ ᱫᱚ ᱱᱩᱱᱟᱹᱜ ᱥᱚᱡᱚᱜ ᱢᱮᱱᱟᱜ ᱞᱮᱭᱟ, ᱢᱮᱱᱠᱷᱟᱱ ᱡᱮ ᱨᱩᱱᱴᱟᱹ ᱠᱳᱢᱯᱟᱱᱤ ᱟᱨ ᱵᱟᱝ ᱮᱴᱟᱜ ᱠᱳᱢᱯᱟᱱᱤ ᱦᱤᱡᱩᱜ ᱨᱮᱦᱚᱸ ᱱᱚᱰᱮ ᱫᱚ ᱟᱞᱮᱭᱟᱜ ᱵᱚᱨᱚᱝ ᱢᱟᱭᱟᱝ ᱦᱚᱴᱚᱜ ᱞᱮ ᱛᱚᱯᱟᱜᱟ, ᱮᱱ ᱨᱮᱦᱚᱸ ᱱᱚᱣᱟ ᱠᱳᱢᱯᱟᱱᱤ ᱫᱚ ᱱᱚᱰᱮ ᱵᱟᱞᱮ ᱦᱩᱭ ᱦᱚᱪᱚᱣᱟᱜᱼᱟ, ᱛᱤᱥ ᱦᱚᱸ ᱵᱟᱞᱮ ᱦᱩᱭ ᱦᱚᱪᱚᱣᱟᱜᱼᱟ᱾ ᱱᱩᱭ ᱢᱟᱹᱱᱢᱤ ᱜᱮ ᱠᱩᱬᱵᱤᱭᱟᱜ ᱩᱥᱠᱟᱹᱣ ᱛᱮ ᱟᱨᱦᱚᱸ ᱦᱚᱞᱟᱭ ᱞᱟᱹᱭ ᱠᱟᱱᱟ, ᱱᱚᱰᱮ ᱯᱞᱟᱱᱴ ᱦᱩᱭ ᱞᱮᱱᱠᱷᱟᱱ ᱟᱞᱮ ᱪᱟᱹᱠᱨᱤ ᱞᱮ ᱧᱟᱢᱟ, ᱨᱳᱡᱽᱜᱟᱨ ᱞᱮ ᱧᱟᱢᱟ᱾ ᱚᱱᱠᱟ ᱜᱮ 18 ᱚᱠᱴᱳᱵᱚᱨ 2022 ᱦᱤᱞᱳᱜ ᱵᱤᱥᱮᱥᱚᱨ ᱴᱩᱰᱩ ᱚᱱᱠᱟᱛᱮ ᱯᱟᱨᱚᱢᱚᱜ ᱠᱟᱱ ᱛᱟᱦᱮᱸ ᱫᱚ, ᱵᱤᱥᱮᱥᱚᱨ ᱴᱩᱰᱩ ᱦᱚᱸ ᱢᱤᱫ ᱫᱟᱹᱵᱤ ᱥᱟᱠᱟᱢ ᱠᱚ ᱮᱢᱟᱫᱮ ᱛᱟᱦᱮᱸ ᱫᱚ, ᱛᱚ ᱱᱚᱰᱮ ᱯᱞᱟᱱᱴ ᱟᱞᱚ ᱦᱩᱭᱩᱜ ᱢᱟ ᱢᱮᱱᱛᱮ᱾ ᱢᱮᱱᱠᱷᱟᱱ ᱵᱤᱥᱮᱥᱚᱨ ᱴᱩᱰᱩ 25 ᱚᱠᱴᱳᱵᱚᱨ ᱨᱮ ᱟᱨᱦᱚᱸ ᱟᱱᱚᱱᱫᱯᱩᱨ ᱟᱹᱛᱩᱭ ᱥᱮᱴᱮᱨ ᱞᱮᱱᱟ᱾ ᱚᱱᱟ ᱟᱹᱛᱩ ᱨᱤᱱ ᱦᱚᱲ ᱠᱚ ᱠᱩᱞᱤ ᱨᱩᱣᱟᱹᱲ ᱞᱮᱫᱮᱭᱟ, ᱡᱟᱦᱟᱸ ᱫᱚ ᱚᱱᱟ ᱠᱟᱹᱢᱤ ᱦᱚᱨᱟ ᱛᱤᱱᱟᱹᱜ ᱢᱟᱲᱟᱝ ᱠᱮᱜᱼᱟ, ᱱᱚᱰᱮ ᱯᱞᱟᱱᱴ ᱟᱞᱚ ᱦᱩᱭᱩᱜ ᱢᱟ, ᱠᱟᱹᱢᱤ ᱦᱚᱨᱟ ᱛᱤᱱᱟᱹᱜ ᱢᱟᱲᱟᱝ ᱠᱮᱜᱼᱟ᱾ ᱢᱮᱱᱠᱷᱟᱱ ᱵᱤᱥᱮᱥᱚᱨ ᱴᱩᱰᱩ 25 ᱛᱟᱹᱨᱤᱠᱷ ᱮ ᱞᱟᱹᱭ ᱞᱮᱜᱼᱟ ᱫᱚ ᱚᱱᱟ ᱟᱯᱞᱤᱠᱮᱥᱚᱱ ᱜᱮ ᱵᱟᱭ ᱯᱟᱲᱦᱟᱣ ᱟᱠᱟᱫ ᱱᱤᱛᱚᱝ ᱵᱷᱳᱨ᱾ ᱢᱮᱱᱠᱷᱟᱱ ᱱᱤᱛᱚᱝ ᱵᱷᱳᱨ ᱦᱚᱸ ᱵᱤᱥᱮᱥᱚᱨ ᱴᱩᱰᱩ ᱚᱱᱟ ᱯᱞᱟᱱᱴ ᱟᱞᱚ ᱦᱩᱭᱩᱜ ᱢᱟ ᱢᱮᱱᱛᱮ ᱚᱱᱠᱟᱱ ᱠᱟᱹᱢᱤ ᱦᱚᱨᱟ ᱵᱟᱭ ᱤᱫᱤ ᱞᱮᱜᱼᱟ᱾ ᱢᱮᱱᱠᱷᱟᱱ ᱩᱱ ᱦᱤᱞᱳᱜ ᱡᱟᱦᱟᱸ ᱛᱤᱨᱮ ᱫᱟᱹᱵᱤ ᱠᱚ ᱮᱢᱟᱫ ᱫᱮᱭᱟ ᱦᱚᱨ ᱨᱮ ᱮᱥᱮᱫ ᱠᱟᱛᱮᱫ, ᱩᱱ ᱦᱤᱞᱳᱜ ᱟᱨ ᱢᱤᱫ ᱢᱟᱹᱱᱢᱤ ᱛᱟᱦᱮᱸ ᱠᱟᱱᱟᱭ, ᱡᱟᱦᱟᱸ ᱫᱚ ᱤ-ᱮᱠᱥ ᱥᱚᱨᱯᱚᱧᱪ ᱢᱟᱱᱥᱤᱝ ᱴᱩᱰᱩ᱾ ᱱᱤᱛᱚᱝ ᱟᱡ ᱨᱤᱱ ᱵᱟᱹᱦᱩ ᱛᱟᱭ ᱥᱚᱨᱯᱚᱧᱪ ᱢᱮᱱᱟᱜ ᱟᱠᱟᱫ ᱛᱟᱭᱟ᱾ ᱢᱮᱱᱠᱷᱟᱱ ᱱᱩᱭ ᱢᱟᱱᱥᱤᱝ ᱴᱩᱰᱩ ᱜᱮ ᱤᱱ ᱜᱷᱟᱹᱲᱤᱠ ᱮ ᱵᱚᱭᱟᱱ ᱵᱟᱡᱤᱭᱮᱫ ᱛᱟᱦᱮᱸ ᱫᱚ ᱱᱚᱰᱮ ᱟᱞᱮᱭᱟᱜ ᱳᱭᱛᱤᱦᱟᱥᱤᱠ ᱡᱟᱭᱜᱟ ᱢᱮᱱᱟᱜᱼᱟ, ᱠᱟᱹᱯᱤ ᱵᱩᱨᱩ ᱢᱮᱱᱟᱜ ᱟᱠᱟᱫ, ᱜᱩᱨᱩ ᱜᱚᱢᱠᱮᱭᱟᱜ ᱡᱟᱱᱟᱢ ᱫᱤᱥᱚᱢ ᱠᱟᱱᱟ᱾ ᱱᱚᱰᱮ ᱱᱚᱣᱟ ᱥᱩᱨ ᱨᱮᱜᱮ ᱜᱩᱸᱰᱩᱨᱤᱭᱟᱹ ᱨᱮ ᱡᱟᱦᱟᱸ ᱫᱚ ᱟᱞᱮᱨᱮᱱ ᱦᱟᱯᱲᱟᱢ ᱠᱚ ᱢᱟᱭᱟᱢ ᱠᱚ ᱞᱤᱸᱜᱤ ᱟᱠᱟᱜᱼᱟ, ᱢᱮᱱᱠᱷᱟᱱ ᱱᱚᱣᱟ ᱡᱟᱭᱜᱟ ᱟᱞᱮ ᱵᱟᱝ ᱞᱮ ᱟᱲᱟᱜᱟ᱾ ᱡᱩᱫᱤ ᱯᱞᱟᱱᱴ ᱯᱮ ᱵᱮᱱᱟᱣᱮᱜᱼᱟ, ᱮᱴᱟᱜ ᱡᱟᱭᱜᱟ ᱨᱮ ᱵᱮᱱᱟᱣ ᱯᱮ᱾ ᱱᱚᱣᱟ ᱠᱟᱛᱷᱟ ᱩᱱᱤ ᱢᱟᱱᱥᱤᱝ ᱴᱩᱰᱩ ᱦᱚᱸᱭ ᱞᱟᱹᱞᱟᱹᱭ ᱠᱟᱱ ᱛᱟᱦᱮᱸ ᱫᱚ᱾ ᱢᱮᱱᱠᱷᱟᱱ ᱱᱩᱭ ᱢᱟᱱᱥᱤᱝ ᱴᱩᱰᱩ ᱦᱚᱸ ᱯᱟᱹᱞᱴᱤ ᱢᱟᱨᱟᱣ ᱠᱮᱜᱼᱟᱭ᱾ ᱯᱟᱹᱞᱴᱤ ᱢᱟᱨᱟᱣ ᱠᱟᱛᱮᱫ ᱠᱩᱬᱵᱤᱭᱟᱜ ᱩᱥᱠᱟᱹᱣ ᱛᱮ ᱩᱥᱠᱟᱹᱣ ᱮᱱᱟᱭ ᱟᱨ ᱦᱚᱞᱟᱱᱟᱜ ᱟᱱᱫᱳᱞᱚᱱ ᱨᱮ ᱥᱟᱢᱤᱞ ᱮᱱᱟ ᱟᱨ ᱮ ᱫᱟᱹᱵᱤ ᱠᱮᱜᱼᱟ ᱫᱚ ᱱᱚᱰᱮ ᱯᱞᱟᱱᱴ ᱦᱩᱭᱩᱜ ᱢᱟ ᱢᱮᱱᱛᱮ᱾ ᱢᱮᱱᱠᱷᱟᱱ ᱤᱪᱟᱹᱜ ᱜᱷᱩᱴᱩ ᱪᱮ ᱟᱱᱚᱱᱫᱯᱩᱨ ᱟᱹᱛᱩ ᱨᱤᱱ ᱦᱚᱲ ᱡᱟᱦᱟᱸ ᱞᱮᱠᱟ ᱠᱚ ᱵᱟᱲᱟᱭ ᱠᱮᱫ ᱠᱚᱣᱟ ᱫᱚ ᱛᱤᱱᱟᱹᱝ ᱜᱟᱱ ᱟᱵᱚᱨᱤᱱ ᱥᱟᱱᱛᱟᱲ ᱦᱚᱲ ᱠᱚᱠᱚ ᱫᱚᱞᱟᱞᱤᱭᱮᱜᱼᱟ ᱢᱮᱱᱛᱮ, ᱢᱮᱱᱠᱷᱟᱱ ᱥᱚᱸᱜᱮ ᱥᱚᱸᱜᱮ ᱩᱱᱠᱩ ᱠᱚ ᱵᱟᱨᱚᱱ ᱜᱤᱰᱤ ᱟᱠᱟᱫ ᱠᱚᱣᱟ᱾ ᱟᱨ ᱩᱱᱠᱩ ᱵᱟᱨᱚᱱ ᱵᱷᱤᱛᱤᱨ ᱨᱮ ᱱᱩᱠᱩ ᱠᱤᱥᱩᱱ ᱦᱮᱢᱵᱨᱚᱢ ᱛᱮᱠᱚ ᱠᱚ ᱦᱤᱡᱩᱜ ᱠᱟᱱᱟ᱾ ᱟᱨ ᱡᱟᱦᱟᱸ ᱜᱮ ᱢᱤᱰᱤᱭᱟ ᱨᱮᱠᱚ ᱵᱚᱭᱟᱱ ᱵᱟᱡᱤᱭᱮᱜᱼᱟ ᱟᱱᱚᱱᱫᱯᱩᱨ ᱨᱤᱱ, ᱩᱱᱠᱩ ᱡᱮᱛᱮ ᱩᱱᱠᱩ ᱵᱟᱨᱚᱱ ᱵᱷᱤᱛᱤᱨ ᱨᱤᱱ ᱦᱚᱲ ᱠᱟᱱᱟ ᱠᱚ᱾ ᱢᱮᱱᱠᱷᱟᱱ ᱡᱟᱦᱟᱸᱭ ᱢᱮᱡᱚᱨᱤᱴᱤ ᱦᱚᱲ ᱢᱮᱱᱟᱜ ᱟᱠᱟᱫ ᱠᱚᱣᱟ ᱱᱤᱛᱚᱝ ᱦᱚᱸ ᱟᱱᱚᱱᱫᱯᱩᱨ ᱟᱹᱛᱩ ᱨᱤᱱ, ᱩᱱᱠᱩ ᱫᱚ ᱯᱞᱟᱱᱴ ᱟᱞᱚ ᱦᱩᱭᱩᱜ ᱢᱟ ᱢᱮᱱᱛᱮ ᱟᱠᱚ ᱠᱚ ᱫᱟᱹᱵᱤ ᱟᱠᱟᱫ ᱜᱮᱭᱟ᱾ ᱟᱨ ᱦᱟᱭᱠᱳᱨᱴ ᱦᱚᱸᱠᱚ ᱥᱮᱱ ᱞᱮᱱ ᱜᱮᱭᱟ, ᱦᱟᱭᱠᱳᱨᱴ ᱨᱮ ᱢᱤᱫᱴᱟᱝ ᱥᱴᱮ ᱚᱨᱰᱟᱨ ᱦᱚᱸ ᱦᱮᱡ ᱞᱮᱱ ᱜᱮᱭᱟ᱾ ᱢᱮᱱᱠᱷᱟᱱ ᱱᱩᱠᱩ ᱛᱤᱱᱟᱹᱝ ᱜᱟᱱ ᱵᱟᱨᱚᱱ ᱟᱠᱟᱱ ᱦᱚᱲ ᱟᱨ ᱰᱟᱸᱰᱵᱩᱥ ᱨᱤᱱ ᱛᱤᱱᱟᱹᱜ ᱜᱟᱱ ᱦᱚᱲ ᱠᱩᱬᱵᱤᱭᱟᱜ ᱩᱥᱠᱟᱹᱣ ᱛᱮ ᱩᱥᱠᱟᱹᱣ ᱠᱟᱛᱮᱫ ᱟᱨ ᱯᱟᱹᱨᱤ ᱠᱚ ᱟᱱᱫᱳᱞᱚᱱᱮᱜᱼᱟ ᱟᱨ ᱠᱚ ᱫᱟᱹᱵᱤᱭᱮᱜᱼᱟ ᱫᱚ ᱱᱚᱰᱮ ᱯᱞᱟᱱᱴ ᱦᱩᱭᱩᱜ ᱢᱟ ᱢᱮᱱᱛᱮ᱾ ᱢᱮᱱᱠᱷᱟᱱ ᱟᱠᱚ ᱦᱚᱸ ᱢᱤᱫ ᱫᱤᱱ ᱫᱚ ᱱᱚᱣᱟ ᱯᱞᱟᱱᱴ ᱠᱚ ᱵᱤᱨᱳᱫᱮᱫ ᱛᱟᱦᱮᱸ ᱫᱚ᱾ ᱢᱮᱱᱠᱷᱟᱱ ᱦᱚᱞᱟᱱᱟᱜ ᱠᱩᱬᱵᱤᱭᱟᱜ ᱟᱱᱫᱳᱞᱚᱱ ᱨᱮ ᱵᱟᱲᱟᱭᱚᱜ ᱠᱟᱱᱟ ᱫᱚ ᱮᱠᱷᱮᱱ ᱵᱤᱡᱮᱰᱤ ᱨᱤᱱ ᱱᱮᱛᱟ ᱚᱸᱰᱮ ᱠᱚ ᱛᱟᱦᱮᱸ ᱠᱟᱱᱟ᱾ ᱱᱩᱠᱩ ᱡᱟᱦᱟᱸ ᱥᱚᱨᱯᱚᱧᱪ ᱠᱚᱵᱚᱱ ᱧᱮᱞᱮᱫ ᱠᱚᱣᱟ, ᱱᱩᱠᱩ ᱡᱮᱛᱮ ᱵᱤᱡᱮᱰᱤ ᱨᱤᱱ ᱱᱮᱛᱟ ᱠᱚᱨᱢᱤ ᱠᱟᱱᱟ ᱠᱚ᱾ ᱚᱱᱠᱟᱜᱮ ᱵᱟᱦᱨᱮ ᱨᱤᱱ ᱱᱮᱛᱟ ᱠᱚᱦᱚᱸ ᱚᱸᱰᱮ ᱠᱚ ᱛᱟᱦᱮᱸ ᱠᱟᱱᱟ᱾ ᱚᱱᱟ ᱥᱟᱶᱛᱮ ᱟᱨᱦᱚᱸ ᱵᱤᱥᱮᱥ ᱥᱩᱛᱨᱚ ᱠᱷᱚᱱ ᱱᱚᱣᱟ ᱠᱷᱚᱵᱚᱨ ᱵᱟᱲᱟᱭᱚᱜ ᱠᱟᱱᱟ, ᱡᱟᱦᱟᱸ ᱫᱚ ᱚᱱᱟ ᱟᱱᱫᱳᱞᱚᱱ ᱨᱮᱠᱚ ᱥᱟᱢᱤᱞ ᱞᱮᱱ ᱦᱚᱲ ᱠᱚ ᱯᱩᱭᱥᱟᱹ ᱮᱢ ᱠᱟᱛᱮᱫ ᱠᱚ ᱟᱹᱜᱩ ᱟᱠᱟᱫ ᱠᱚᱣᱟ᱾ ᱢᱮᱱᱫᱚ ᱚᱱᱟ ᱨᱮᱦᱚᱸ ᱠᱩᱬᱵᱤ ᱠᱚᱫᱚ ᱵᱤᱥᱛᱤ ᱯᱩᱭᱥᱟᱹ ᱠᱚ ᱤᱫᱤ ᱟᱠᱟᱫ ᱟᱨ ᱟᱹᱫᱤᱵᱟᱹᱥᱤ ᱠᱚᱫᱚ ᱠᱚᱢ ᱠᱚᱢ ᱯᱩᱭᱥᱟᱹ ᱠᱚ ᱮᱢᱟ ᱟᱠᱟᱫ ᱠᱚᱣᱟ᱾ ᱢᱮᱱᱠᱷᱟᱱ ᱟᱹᱰᱤᱜᱟᱱ ᱵᱟᱦᱨᱮ ᱨᱤᱱ SHG group ᱠᱚᱦᱚᱸ ᱠᱚ ᱟᱹᱜᱩ ᱟᱠᱟᱫ ᱠᱚᱣᱟ, ᱡᱟᱦᱟᱸᱭ ᱚᱱᱟ ᱯᱞᱟᱱᱴ ᱛᱮ ᱵᱟᱝ ᱠᱚ ᱯᱨᱚᱵᱷᱟᱵᱤᱛᱚᱜᱼᱟ, ᱩᱱᱟᱹᱜ ᱵᱟᱦᱨᱮ ᱨᱤᱱ ᱦᱚᱲ ᱦᱚᱸ SHG group ᱠᱚ ᱱᱚᱰᱮ ᱟᱱᱫᱳᱞᱚᱱ ᱨᱮᱠᱚ ᱥᱟᱢᱤᱞ ᱞᱮᱱᱟ᱾ ᱢᱮᱱᱠᱷᱟᱱ ᱡᱮᱛᱮ ᱢᱤᱫᱴᱟᱝ ᱠᱚ ᱫᱟᱹᱵᱤᱭᱮᱫᱼᱟ ᱱᱚᱰᱮ ᱯᱞᱟᱱᱴ ᱦᱩᱭᱩᱜ ᱢᱟ᱾ ᱢᱮᱱᱠᱷᱟᱱ ᱟᱵᱚ ᱵᱚ ᱵᱟᱲᱟᱭ ᱟᱠᱟᱫ ᱜᱮᱭᱟ, ᱡᱟᱦᱟᱸ ᱡᱟᱭᱜᱟ ᱨᱮ ᱯᱞᱟᱱᱴ ᱵᱮᱱᱟᱣ ᱟᱠᱟᱱᱟ, ᱚᱱᱟ ᱡᱟᱭᱜᱟ ᱨᱤᱱ ᱦᱚᱲ ᱠᱚᱣᱟᱜ ᱚᱵᱚᱥᱛᱟ ᱚᱠᱟ ᱞᱮᱠᱟ ᱟᱠᱟᱱᱟ᱾ ᱟᱵᱚ ᱡᱩᱫᱤ ᱧᱮᱞ ᱟᱵᱚ ᱱᱤᱛᱚᱝ ᱡᱟᱡᱽᱯᱩᱨ ᱨᱮᱱᱟᱝ ᱠᱚᱞᱤᱝᱜᱚ ᱱᱚᱜᱚᱨ, ᱢᱮᱱᱫᱚ ᱚᱱᱟ ᱮᱨᱤᱭᱟ ᱨᱤᱱ ᱥᱟᱱᱛᱟᱲ ᱞᱟᱲᱠᱟ ᱦᱚᱲ ᱠᱚ ᱱᱤᱛᱚᱝ ᱵᱷᱳᱨ ᱠᱷᱚᱛᱤ ᱯᱩᱨᱚᱱ ᱵᱟᱝ ᱠᱚ ᱧᱟᱢ ᱟᱠᱟᱫᱼᱟ᱾ ᱦᱟᱺᱰᱤ ᱟᱹᱠᱷᱨᱤᱧ ᱠᱟᱛᱮᱫ ᱠᱚ ᱟᱹᱥᱩᱞᱚᱜ ᱠᱟᱱᱟ᱾ ᱠᱟᱹᱢᱤ ᱠᱚ ᱮᱢᱟ ᱠᱚᱣᱟ ᱢᱮᱱᱛᱮ ᱠᱚ ᱢᱮᱱ ᱞᱮᱜᱼᱟ, ᱢᱮᱱᱠᱷᱟᱱ ᱠᱟᱹᱢᱤ ᱵᱟᱝ ᱠᱚ ᱮᱢᱟᱫ ᱠᱚᱣᱟ᱾ ᱩᱱᱠᱩ ᱦᱟᱺᱰᱤ ᱥᱟᱦᱟᱱ ᱟᱹᱠᱷᱨᱤᱧ ᱠᱟᱛᱮᱫ ᱠᱚ ᱟᱹᱥᱩᱞᱚᱜ ᱠᱟᱱᱟ᱾ ᱚᱱᱠᱟᱜᱮ ᱴᱤᱵᱷᱤ, ᱡᱚᱠᱷᱢᱟ, ᱠᱤᱰᱱᱤ ᱵᱮᱢᱟᱨ ᱛᱮ ᱫᱤᱱᱟᱹᱢ ᱜᱮ ᱦᱚᱲ ᱠᱚ ᱜᱩᱡᱩᱜ ᱠᱟᱱᱟ᱾ ᱜᱤᱫᱽᱨᱟᱹ ᱠᱚ ᱠᱩᱯᱚᱥᱚᱱ ᱨᱮᱱᱟᱝ ᱠᱚ ᱥᱤᱠᱟᱨᱚᱜ ᱠᱟᱱᱟ᱾ ᱫᱤᱱᱟᱹᱢ ᱜᱮ ᱱᱚᱣᱟ ᱠᱷᱚᱵᱚᱨ ᱯᱮᱯᱚᱨ ᱨᱮᱢ ᱧᱮᱞ ᱧᱟᱢᱟ᱾ ᱢᱮᱱᱠᱷᱟᱱ ᱱᱩᱱᱟᱹᱝ ᱮᱴᱠᱮᱴᱚᱬᱮ ᱦᱩᱭᱩᱜ ᱠᱟᱱᱟ ᱯᱞᱟᱱᱴ ᱵᱮᱱᱟᱣ ᱠᱟᱛᱮᱫ, ᱢᱮᱱᱠᱷᱟᱱ ᱱᱩᱠᱩ ᱦᱚᱲ ᱠᱩᱬᱵᱤᱭᱟᱜ ᱩᱥᱠᱟᱹᱣ ᱛᱮ ᱱᱚᱰᱮ ᱯᱞᱟᱱᱴ ᱦᱩᱭᱩᱜ ᱢᱟ ᱢᱮᱱᱛᱮ ᱠᱚ ᱫᱟᱹᱵᱤᱭᱮᱜᱼᱟ᱾ ᱟᱨ ᱡᱟᱦᱟᱸᱭ ᱯᱮ ᱥᱮᱱ ᱟᱠᱟᱱᱟ ᱰᱟᱸᱰᱵᱩᱥ, ᱢᱮᱱᱠᱷᱟᱱ ᱠᱟᱹᱯᱤ ᱵᱩᱨᱩ ᱵᱷᱤᱲᱟᱹᱣ ᱠᱟᱛᱮᱫ ᱡᱟᱦᱟᱸ ᱯᱩᱲᱤᱭᱟᱹ ᱠᱚ ᱢᱮᱱᱟᱜᱼᱟ, ᱡᱟᱦᱟᱸ ᱯᱷᱩᱴᱵᱚᱞ ᱜᱚᱰᱟ ᱢᱮᱱᱟᱜᱼᱟ, ᱚᱱᱟ ᱠᱚ ᱡᱮᱛᱮ ᱯᱞᱟᱱᱴ ᱨᱮ ᱥᱮᱱᱚᱜᱼᱟ᱾ ᱢᱮᱱᱠᱷᱟᱱ ᱥᱤᱫᱷᱟᱹ ᱥᱤᱫᱷᱟᱹ ᱠᱟᱹᱯᱤ ᱵᱩᱨᱩ ᱨᱮ ᱯᱨᱚᱵᱷᱟᱵᱽ ᱧᱩᱨᱩᱜᱼᱟ᱾ ᱟᱨ ᱡᱩᱫᱤ ᱚᱸᱰᱮᱱᱟᱜ ᱯᱚᱨᱤᱵᱮᱥ ᱦᱚᱸ ᱠᱷᱟᱨᱟᱯᱚᱜᱼᱟ, ᱢᱮᱱᱠᱷᱟᱱ ᱥᱤᱫᱷᱟᱹ ᱜᱩᱸᱰᱩᱨᱤᱭᱟᱹ ᱥᱚᱦᱤᱫ ᱥᱛᱷᱚᱞ ᱦᱚᱸ ᱢᱤᱫ ᱠᱷᱟᱨᱟᱯ ᱯᱚᱨᱤᱵᱮᱥ ᱵᱷᱤᱛᱤᱨ ᱨᱮ ᱦᱤᱡᱩᱜᱼᱟ᱾ ᱢᱮᱱᱠᱷᱟᱱ ᱵᱤᱡᱮᱰᱤ ᱨᱤᱱ ᱱᱮᱛᱟ ᱪᱮ ᱵᱤᱡᱮᱰᱤ ᱨᱤᱱ ᱠᱚᱨᱢᱤ ᱠᱚᱠᱚ ᱟᱱᱫᱳᱞᱚᱱ ᱠᱮᱜᱼᱟ ᱱᱚᱰᱮ ᱯᱞᱟᱱᱴ ᱦᱩᱭᱩᱜ ᱢᱟ ᱢᱮᱱᱛᱮ᱾ ᱢᱮᱱᱠᱷᱟᱱ 18 ᱚᱠᱴᱳᱵᱚᱨ 2022 ᱨᱮ ᱫᱟᱹᱵᱤ ᱥᱟᱠᱟᱢ ᱠᱚ ᱮᱢᱟᱫᱮ ᱛᱟᱦᱮᱱ ᱵᱤᱥᱮᱥᱚᱨ ᱴᱩᱰᱩ ᱦᱚᱸ, ᱩᱱᱤ ᱦᱚᱸ ᱠᱟᱹᱢᱤ ᱦᱚᱨᱟ ᱵᱟᱭ ᱢᱟᱲᱟᱝ ᱞᱮᱜᱼᱟ, ᱟᱫᱚ ᱱᱚᱰᱮ ᱯᱞᱟᱱᱴ ᱟᱞᱚ ᱦᱩᱭᱩᱜ ᱢᱟ ᱢᱮᱱᱛᱮ᱾ ᱢᱮᱱᱠᱷᱟᱱ ᱟᱵᱚ ᱱᱚᱰᱮ ᱥᱤᱫᱷᱟᱹ ᱥᱤᱫᱷᱟᱹ ᱵᱚ ᱢᱮᱱ ᱫᱟᱲᱮᱭᱟᱜᱼᱟ ᱫᱚ ᱵᱤᱡᱮᱯᱤ ᱟᱨ ᱵᱤᱡᱮᱰᱤ ᱠᱤᱱ ᱥᱚᱲᱡᱚᱱᱛᱨᱚᱭᱮᱜᱼᱟ ᱟᱵᱚᱣᱟᱜ ᱳᱭᱛᱤᱦᱟᱥᱤᱠ ᱡᱟᱭᱜᱟ ᱵᱚᱨᱵᱟᱫ ᱞᱟᱹᱜᱤᱫ, ᱢᱤᱫᱴᱟᱝ ᱯᱚᱨᱤᱵᱮᱥ ᱵᱚᱨᱵᱟᱫ ᱞᱟᱹᱜᱤᱫ ᱢᱤᱫ ᱥᱚᱲᱡᱚᱱᱛᱨᱚ ᱠᱤᱱ ᱪᱟᱹᱞᱩ ᱟᱠᱟᱫ᱾ ᱱᱚᱰᱮ ᱯᱞᱟᱱᱴ ᱵᱮᱱᱟᱣ ᱠᱟᱛᱮ ᱠᱤᱱ ᱛᱟᱦᱮᱱᱟ, ᱱᱚᱣᱟ ᱱᱤᱛ ᱵᱟᱲᱟᱭ ᱧᱟᱢᱚᱜ ᱠᱟᱱᱟ᱾ ᱱᱚᱣᱟ ᱠᱷᱚᱵᱚᱨ ᱤᱫᱤ ᱠᱟᱛᱮ ᱟᱯᱮᱭᱟᱜ ᱨᱟᱭ ᱪᱮᱫ ᱛᱟᱦᱮᱱ ᱠᱟᱱᱟ, ᱠᱚᱢᱮᱱᱴ ᱠᱟᱛᱮ ᱡᱟᱹᱨᱩᱲ ᱮᱢᱚᱜ ᱯᱮ᱾